ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱷᱤᱢᱠᱩᱸᱰ ᱛᱩᱯᱩᱱᱟᱹᱭ ᱜᱷᱟᱴ ᱦᱤᱱᱫᱩ ᱞᱮᱠᱟᱛᱮ ᱯᱩᱡᱟᱹ ᱯᱟᱴ ᱴᱮᱠᱟᱣ ᱫᱟᱨᱟᱢ ᱜᱟᱯᱟᱞᱢᱟᱨᱟᱣ ᱨᱮ ᱵᱮᱥᱩᱞᱩᱠ ᱥᱤᱨᱡᱟᱹᱣ ᱮᱱᱟ᱾ ᱫᱟᱜ ᱟᱱᱟᱴ ᱥᱚᱞᱦᱮ ᱞᱟᱹᱜᱤᱫᱚᱜ ᱠᱟᱱᱟ, ᱠᱟᱹᱢᱤᱭᱟᱹ ᱠᱚ ᱠᱟᱹᱣᱰᱤ ᱵᱟᱝ ᱧᱟᱢᱮᱫ ᱠᱟᱱᱟ᱾ 25 ᱥᱮᱨᱢᱟ ᱠᱷᱚᱱ ᱡᱟᱦᱮᱨ ᱜᱟᱲ ᱦᱟᱹᱯᱤᱫ ᱛᱟᱦᱮᱸ ᱠᱟᱱᱟ, ᱫᱤᱥ ᱦᱩᱫᱤᱥ ᱛᱟᱞᱟᱛᱮ ᱫᱚᱲᱦᱟ ᱜᱮ ᱥᱤᱜᱤᱞ ᱥᱟᱹᱨᱤᱭᱮᱱᱟ᱾ ᱯᱟᱨᱚᱢᱮᱱ 20 ᱡᱟᱱᱩᱣᱟᱨᱤ 2022 ᱦᱤᱞᱳᱜ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱵᱚᱱᱚᱛ ᱨᱮᱱᱟᱜ ᱵᱷᱤᱢᱠᱩᱸᱰ ᱛᱩᱯᱩᱱᱟᱹᱭ ᱜᱷᱟᱴ ᱨᱮ ᱧᱮᱞ ᱮᱱᱟ ᱢᱚᱱᱫᱤᱨ ᱵᱷᱤᱛᱨᱤ ᱨᱮ ᱯᱩᱡᱟᱹ ᱯᱟᱴ ᱨᱮᱱᱟᱜ ᱪᱤᱛᱟᱹᱨ᱾ ᱮᱠᱮᱱ ᱤᱱᱟᱹ ᱥᱩᱢᱩᱝ ᱫᱚ ᱵᱟᱝᱟ, ᱯᱩᱡᱟᱹ ᱯᱟᱴᱮᱫ ᱠᱟᱱ ᱠᱚ ᱜᱮᱨᱩᱣᱟᱹ ᱵᱚᱥᱛᱨᱚ ᱟᱛᱮ ᱠᱚ ᱯᱩᱡᱟᱹᱭᱮᱫ ᱛᱟᱦᱮᱸ ᱠᱟᱱᱟ᱾ ᱱᱚᱣᱟ ᱪᱤᱛᱟᱹᱨ ᱥᱟᱨ ᱥᱟᱹᱜᱩᱱ ᱠᱷᱚᱵᱚᱨᱤᱭᱟᱹ ᱥᱟᱵ ᱨᱟᱠᱟᱵ ᱞᱮᱫ ᱛᱮ ᱠᱷᱚᱵᱚᱨ ᱩᱪᱷᱟᱹᱱ ᱞᱮᱱᱟ᱾ ᱚᱱᱟ ᱧᱮᱞ ᱠᱟᱛᱮ ᱟᱥᱮᱠᱟ ᱰᱟᱹᱨ ᱚᱯᱷᱤᱥ ᱚᱱᱟ ᱛᱟᱹᱨᱤ ᱨᱮ ᱢᱮᱱᱟᱜ ᱰᱟᱹᱨ ᱚᱯᱷᱤᱥ ᱜᱟᱯᱟᱞᱢᱟᱨᱟᱣ ᱫᱩᱯᱲᱩᱵ ᱦᱩᱭ ᱦᱚᱪᱚ ᱞᱟᱹᱜᱤᱫ ᱟᱨᱫᱟᱥ ᱮ ᱫᱚᱦᱚ ᱟᱫᱮ ᱛᱟᱦᱮᱸ ᱠᱟᱱᱟ᱾ 16 ᱢᱟᱨᱪ ᱦᱤᱞᱳᱜ ᱜᱟᱯᱟᱞᱢᱟᱨᱟᱣ ᱨᱮᱱᱟᱜ ᱚᱨᱟᱢ ᱞᱮᱱᱟ, ᱢᱮᱱᱠᱷᱟᱱ ᱵᱷᱤᱢᱠᱩᱸᱰ ᱛᱩᱯᱩᱱᱟᱹᱭ ᱜᱷᱟᱴ ᱪᱟᱪᱞᱟᱣ ᱟᱨ ᱨᱟᱹᱥᱤᱭᱟᱹ ᱠᱚ ᱜᱟᱯᱟᱞᱢᱟᱨᱟᱣ ᱮᱛᱚᱦᱚᱵ ᱢᱟᱲᱟᱝ ᱨᱮᱜᱮ ᱵᱮᱥᱩᱞᱩᱠ ᱦᱮᱯᱮᱨ ᱦᱮᱸᱰᱮᱡ ᱠᱚ ᱥᱤᱨᱡᱟᱹᱣ ᱠᱮᱫᱟ᱾ ᱚᱱᱟ ᱜᱟᱯᱟᱞᱢᱟᱨᱟᱣ ᱨᱮ ᱥᱮᱴᱮᱨ ᱞᱮᱱᱟ ᱠᱚ ᱟᱥᱮᱠᱟ ᱦᱮᱰ ᱚᱯᱷᱤᱥ ᱥᱮᱫ ᱠᱷᱚᱱ ᱰᱟᱹᱨ ᱚᱯᱷᱤᱥ ᱟᱥᱮᱠᱟ ᱠᱮᱱᱫᱩᱡᱟᱱᱤ, ᱰᱟᱹᱨ ᱚᱯᱷᱤᱥ ᱛᱤᱨᱤᱝᱜᱚ, ᱰᱟᱹᱨ ᱚᱯᱷᱤᱥ ᱵᱤᱡᱮᱴᱳᱞᱟ, ᱰᱟᱹᱨ ᱚᱯᱷᱤᱥ ᱰᱤᱜᱤᱯᱥᱤ, ᱰᱟᱹᱨ ᱚᱯᱷᱤᱥ ᱟᱱᱚᱱᱫᱚᱯᱩᱨ, ᱰᱟᱹᱨ ᱚᱯᱷᱤᱥ ᱢᱟᱱᱤᱜᱤᱨᱤ, ᱰᱟᱹᱨ ᱚᱯᱷᱤᱥ ᱠᱷᱩᱫᱤᱠᱩᱫᱽᱨᱟ᱾ ᱟᱨᱦᱚᱸ ᱥᱟᱶᱛᱮ ᱥᱮᱴᱮᱨ ᱠᱚ ᱛᱟᱦᱮᱸ ᱠᱟᱱᱟ ᱨᱚᱛᱚᱱ ᱯᱤᱲ ᱯᱟᱨᱜᱟᱱᱟ ᱴᱷᱟᱠᱩᱨᱢᱩᱱᱰᱟ, ᱜᱤᱨᱟᱭ ᱯᱤᱲ ᱯᱟᱨᱜᱟᱱᱟ, ᱛᱤᱨᱤᱝ ᱯᱤᱲ ᱯᱟᱨᱜᱟᱱᱟ, ᱯᱚᱞᱟᱥ ᱯᱤᱲ ᱯᱟᱨᱜᱟᱱᱟ, ᱠᱟᱱᱛᱚ ᱯᱤᱲ ᱯᱟᱨᱜᱟᱱᱟ, ᱫᱩᱱᱫᱩ ᱯᱤᱲ ᱯᱟᱨᱜᱟᱱᱟ, ᱵᱟᱨᱯᱟᱞᱟ ᱯᱤᱲ ᱯᱟᱨᱜᱟᱱᱟ ᱮᱢᱟᱱ ᱠᱚ᱾ ᱩᱱ ᱦᱤᱞᱳᱜ ᱜᱟᱯᱟᱞᱢᱟᱨᱟᱣ ᱮᱛᱚᱦᱚᱵ ᱢᱟᱲᱟᱝ ᱨᱮ ᱵᱟᱹᱲᱤᱡ ᱨᱚᱲ ᱟᱨ ᱠᱷᱟᱹᱯᱟᱹᱨᱤᱭᱟᱹ ᱞᱮᱠᱟᱱ ᱦᱟᱞᱚᱛ ᱛᱮᱭᱟᱨ ᱮᱱᱟ᱾ ᱢᱤᱫ ᱡᱟᱸᱜᱟᱭ ᱵᱟᱡᱟᱣ ᱟᱠᱟᱱᱟ, ᱥᱟᱨ ᱥᱟᱹᱜᱩᱱ ᱠᱷᱚᱵᱚᱨᱤᱭᱟᱹ ᱦᱚᱸ ᱠᱷᱚᱵᱚᱨ ᱵᱟᱝ ᱠᱚ ᱛᱩᱢᱟᱹᱞ ᱦᱚᱪᱚ ᱠᱮᱫᱮᱭᱟ᱾ ᱢᱤᱫ ᱢᱟ ᱥᱚᱢᱟᱡᱽ ᱵᱟᱧᱪᱟᱣ ᱞᱟᱹᱜᱤᱫ ᱩᱱᱟᱹᱜ ᱦᱚᱲ ᱠᱚ ᱦᱮᱡ ᱡᱟᱨᱣᱟ ᱞᱮᱱ ᱠᱚ, ᱠᱷᱩᱫᱟᱹᱣ ᱠᱮᱫ ᱠᱚ, ᱠᱷᱚᱵᱚᱨᱤᱭᱟᱹ ᱦᱚᱸ ᱵᱟᱝ ᱠᱚ ᱛᱩᱢᱟᱹᱞ ᱦᱚᱪᱚ ᱟᱫᱮ᱾ ᱱᱚᱝᱠᱟᱱ ᱦᱟᱞᱚᱛ ᱨᱮ ᱟᱵᱚᱣᱟᱜ ᱥᱚᱢᱟᱡᱽ ᱚᱠᱟ ᱥᱮᱫ ᱵᱚᱱ ᱰᱷᱮᱠᱟ ᱥᱟᱦᱟ ᱠᱟᱜ ᱠᱟᱱᱟ? ᱚᱱᱟ ᱜᱷᱚᱴᱚᱱᱟ ᱧᱮᱞ ᱠᱟᱛᱮ ᱧᱮᱞ ᱞᱟᱜᱟᱣ ᱦᱚᱪᱚᱭᱮᱱ ᱟᱭ ᱩᱢᱟᱹᱱᱟᱱ ᱠᱟᱱᱟ, ᱩᱱᱠᱩ ᱠᱟᱲᱟ ᱢᱟᱹᱱᱢᱤ ᱫᱚ RSS ᱦᱚᱛᱮᱡ ᱛᱮᱠᱚ ᱪᱟᱞᱟᱣ ᱵᱟᱧᱪᱟᱣ ᱦᱚᱪᱚᱜ ᱠᱟᱱᱟ᱾ ᱵᱟᱹᱭ ᱵᱟᱹᱭ ᱛᱮ ᱫᱷᱚᱨᱚᱢ ᱢᱟᱞᱚᱴᱚᱜ ᱥᱮᱫ ᱠᱚ ᱪᱟᱞᱟᱜ ᱠᱟᱱᱟ᱾ ᱟᱯᱱᱟᱨ ᱫᱷᱚᱨᱚᱢ ᱨᱮᱱᱟᱜ ᱱᱤᱭᱚᱢ ᱫᱷᱚᱨᱚᱢ ᱛᱟᱞᱚᱢ ᱠᱟᱛᱮ ᱮᱴᱟᱜ ᱠᱚᱣᱟᱜ ᱟᱯᱱᱟᱨ ᱡᱚᱝ ᱥᱤᱵᱤᱞ ᱠᱚ ᱟᱴᱠᱟᱨ ᱡᱚᱝ ᱠᱟᱱᱟ᱾ ᱛᱟᱭᱚᱢ ᱫᱟᱨᱟᱢ ᱪᱮᱫ ᱦᱩᱭᱩᱜᱼᱟ ᱵᱟᱝ ᱵᱩᱡᱷᱟᱹᱣ ᱛᱤᱭᱟᱹᱜ ᱫᱟᱲᱮᱭᱟᱜ ᱠᱟᱱᱟ᱾ ᱱᱩᱠᱩ ᱠᱟᱲᱟ ᱢᱟᱹᱱᱢᱤ ᱚᱠᱚᱭ ᱵᱩᱡᱷᱟᱹᱣ ᱠᱚᱣᱟ ᱟᱨ ᱥᱮ ᱚᱠᱚᱭ ᱵᱩᱡᱷᱟᱹᱣ ᱟᱠᱚᱣᱟ, ᱟᱹᱰᱤ ᱵᱷᱟᱹᱵᱤᱛ ᱨᱮᱱᱟᱜ ᱡᱟᱭᱜᱟ ᱨᱮ ᱛᱤᱸᱜᱩ ᱢᱮᱱᱟᱜᱼᱟ᱾ ᱟᱵᱚ ᱦᱤᱱᱫᱩ ᱵᱚᱱ ᱞᱟᱹᱜᱤᱫ ᱟᱵᱚ ᱛᱮᱜᱮ ᱵᱚᱱ ᱜᱚᱲᱚ ᱟᱠᱚ ᱠᱟᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱫᱩᱲᱩᱵ ᱠᱤᱱ ᱯᱮ, ᱚᱱᱟ ᱠᱤᱱ ᱞᱟᱹᱭ ᱵᱟᱠᱷᱟᱱ᱾ ᱵᱟᱠᱷᱟᱱ ᱠᱷᱤᱞᱟᱹᱣ ᱠᱤᱱ ᱯᱮ᱾ ᱟᱹᱜᱩᱭ ᱯᱮ, ᱩᱱᱤ ᱟᱹᱜᱩᱭ ᱯᱮ᱾ ᱟᱹᱜᱩ ᱞᱮᱯᱮ ᱱᱚᱰᱮ, ᱱᱚᱰᱮ ᱫᱩᱲᱩᱵ ᱞᱮᱜᱮ᱾ ᱫᱟᱜ ᱟᱱᱟᱴ ᱫᱚ ᱜᱚᱴᱟ ᱜᱮ ᱧᱮᱞᱚᱜᱚᱜ ᱠᱟᱱᱟ᱾ ᱥᱚᱨᱠᱟᱨ ᱯᱟᱦᱴᱟ ᱠᱷᱚᱱ ᱥᱚᱞᱦᱮ ᱞᱟᱹᱜᱤᱫ ᱛᱮ ᱠᱩᱨᱩᱢᱩᱴᱩᱭᱮᱫ ᱠᱟᱱ ᱨᱮᱦᱚᱸ ᱞᱟᱛᱟᱨ ᱛᱷᱚᱠ ᱨᱮᱱ ᱴᱷᱤᱠ ᱞᱮᱠᱟᱛᱮ ᱵᱟᱝ ᱠᱚ ᱠᱟᱹᱢᱤ ᱠᱟᱱᱟ᱾ ᱰᱷᱮᱠᱚᱡ ᱠᱚᱞ ᱢᱟ ᱟᱹᱛᱩ ᱯᱤᱪᱷᱮ ᱛᱤᱱᱟᱹᱜ ᱠᱟᱛᱮ ᱪᱚᱝ ᱢᱮᱱᱟᱜ, ᱚᱦᱚᱢ ᱞᱮᱠᱷᱟ ᱪᱟᱵᱟ ᱠᱮᱭᱟ, ᱢᱮᱱᱠᱷᱟᱱ ᱠᱚᱞ ᱢᱟ ᱢᱮᱱᱟᱜ ᱜᱮ, ᱫᱟᱜ ᱫᱚ ᱵᱟᱝ ᱧᱟᱢᱚᱜᱼᱟ᱾ ᱯᱚᱧᱪᱟᱭᱮᱛ ᱵᱞᱚᱠ ᱠᱚᱨᱮ ᱞᱟᱹᱞᱤᱥ ᱠᱟᱛᱮ ᱠᱷᱟᱹᱞᱤ ᱠᱷᱟᱹᱞᱤ ᱠᱚ ᱞᱟᱹᱭᱟ, ᱧᱮᱞᱮᱫ ᱠᱟᱱᱟᱞᱮ, ᱢᱮᱱᱠᱷᱟᱱ ᱵᱟᱝ ᱠᱚ ᱡᱩᱛᱟ᱾ ᱯᱩᱨᱵᱚ ᱢᱮᱫᱽᱱᱤᱯᱩᱨ ᱡᱮᱞᱟ ᱪᱟᱠᱩᱞᱤᱭᱟᱹ ᱵᱞᱚᱠ ᱵᱮᱱᱟ ᱵᱞᱚᱠ ᱠᱷᱚᱭᱮᱨᱵᱚᱱᱤ ᱟᱹᱛᱩ ᱨᱮ ᱡᱚᱞ ᱢᱤᱱᱟᱨ ᱨᱮᱱᱟᱜ ᱠᱟᱹᱢᱤᱦᱚᱨᱟ ᱮᱛᱚᱦᱚᱵ ᱟᱠᱟᱱᱟ, ᱢᱮᱱᱠᱷᱟᱱ ᱠᱟᱹᱢᱤᱭᱟᱹ ᱠᱚ ᱫᱩᱲᱩᱵ ᱠᱟᱛᱮ ᱠᱟᱹᱣᱰᱤ ᱟᱛᱟᱝ ᱡᱚᱝ ᱠᱟᱱᱟ, ᱢᱮᱱᱠᱷᱟᱱ ᱠᱷᱚᱭᱮᱨᱵᱚᱱᱤ ᱟᱹᱛᱩ ᱦᱚᱲ ᱠᱟᱹᱢᱤ ᱨᱮᱱᱟᱜ ᱠᱩᱲᱟᱹᱭ ᱵᱟᱝ ᱠᱚ ᱧᱟᱢᱮᱫ ᱠᱟᱱᱟ᱾ ᱯᱟᱭᱤᱯ ᱞᱟᱭᱤᱱ ᱟᱯᱱᱟᱨ ᱛᱮ ᱵᱟᱹᱭᱥᱟᱹᱣ ᱡᱚᱝ ᱠᱟᱱᱟ, ᱛᱟᱭᱚᱢ ᱫᱟᱨᱟᱢ ᱴᱷᱤᱠ ᱞᱮᱠᱟᱛᱮ ᱧᱩ ᱫᱟᱜ ᱧᱟᱢᱟ ᱛᱚᱠᱚ? ᱱᱚᱝᱠᱟᱱ ᱠᱩᱠᱞᱤ ᱢᱟᱸᱰᱨᱟᱣ ᱵᱟᱲᱟᱭ ᱠᱟᱱᱟ᱾ ᱪᱟᱠᱩᱞᱤᱭᱟᱹ ᱠᱷᱚᱱ ᱥᱟᱹᱜᱩᱱ ᱠᱷᱚᱵᱚᱨ ᱨᱮ ᱩᱯᱮᱱᱫᱨᱚᱱᱟᱛᱷ ᱦᱮᱢᱵᱨᱚᱢ᱾ ᱱᱤᱛᱚᱜ ᱱᱚᱣᱟ ᱥᱚᱥᱱᱚᱜ ᱡᱩᱜᱽ ᱨᱮ ᱵᱟᱹᱭ ᱵᱟᱹᱭ ᱛᱮ ᱥᱟᱱᱟᱢ ᱴᱚᱴᱷᱟ ᱨᱮᱱ ᱟᱹᱫᱤᱢ ᱥᱟᱱᱛᱟᱲ ᱦᱚᱯᱚᱱ ᱠᱚᱠᱚ ᱪᱮᱸᱜᱷᱟᱜ ᱠᱟᱱᱟ᱾ ᱪᱮᱫᱟᱜ ᱵᱟᱝᱢᱟ ᱚᱞᱚᱜ ᱯᱟᱲᱦᱟᱣ, ᱟᱹᱱ ᱟᱹᱨᱤ, ᱫᱷᱚᱨᱚᱢ ᱠᱚᱨᱚᱢ, ᱥᱟᱶᱛᱟ ᱥᱚᱢᱟᱡᱽ ᱨᱮᱱᱟᱜ ᱛᱤᱱᱟᱹᱜ ᱡᱮ ᱞᱟᱹᱠᱛᱤ ᱢᱮᱱᱟᱜᱼᱟ, ᱚᱱᱟ ᱠᱚᱵᱚᱱ ᱵᱩᱡᱷᱟᱹᱣ ᱛᱤᱭᱟᱹᱜ ᱫᱟᱲᱮᱭᱟᱜ ᱠᱟᱱᱟ᱾ ᱚᱱᱠᱟᱜᱮ ᱩᱲᱤᱥᱥᱟ ᱯᱚᱱᱚᱛ ᱨᱮ ᱢᱮᱱᱟᱜ ᱵᱟᱞᱮᱥᱚᱨ ᱦᱚᱱᱚᱛ ᱟᱨ ᱵᱟᱥᱛᱟ ᱵᱚᱱᱚᱛ ᱨᱮ ᱢᱮᱱᱟᱜ ᱯᱚᱫᱢᱟ ᱟᱛᱳ ᱨᱮ 25 ᱥᱮᱨᱢᱟ ᱠᱷᱚᱱᱟᱜ ᱡᱟᱦᱮᱨ ᱵᱚᱸᱜᱟ ᱵᱩᱨᱩ ᱦᱟᱯᱮᱫ ᱛᱟᱦᱮᱸ ᱠᱟᱱᱟ᱾ ᱢᱮᱱᱠᱷᱟᱱ ᱚᱱᱟ ᱟᱛᱳ ᱨᱮᱱ ᱢᱟᱹᱡᱷᱤ ᱵᱟᱵᱟ, ᱟᱛᱳ ᱢᱚᱬᱮ ᱦᱚᱲ ᱠᱚᱣᱟᱜ ᱠᱩᱨᱩᱢᱩᱴᱩ ᱛᱮ ᱟᱨ ᱥᱟᱶᱛᱟ ᱥᱩᱥᱟᱹᱨᱤᱭᱟᱹ ᱢᱟᱱᱚᱛᱟᱱ ᱫᱟᱹᱠᱷᱤᱱ ᱢᱩᱨᱢᱩ ᱜᱚᱢᱠᱮ ᱛᱟᱹᱠᱤᱱᱟᱜ ᱵᱩᱨᱫᱷᱤ ᱫᱟᱲᱮ ᱟᱨ ᱫᱤᱥ ᱦᱩᱫᱤᱥ ᱮᱢ ᱛᱟᱞᱟᱛᱮ, ᱚᱱᱟ ᱥᱟᱶᱛᱮ ᱢᱟᱱᱚᱛᱟᱱ ᱱᱟᱨᱟᱭᱚᱱ ᱠᱤᱥᱠᱩ ᱜᱚᱢᱠᱮ ᱛᱟᱹᱠᱤᱱᱟᱜ ᱠᱟᱹᱣᱰᱤ ᱜᱚᱲᱚ ᱛᱮ ᱟᱨᱦᱚᱸ ᱫᱚᱲᱦᱟ ᱠᱟᱛᱮ ᱡᱟᱦᱮᱨ ᱨᱮ ᱵᱟᱦᱟ ᱵᱚᱸᱜᱟ ᱠᱚ ᱥᱤᱜᱤᱞ ᱥᱟᱹᱨᱤ ᱠᱮᱫᱟ᱾ ᱫᱮᱞᱟ ᱛᱟᱦᱚᱞᱮ ᱵᱚᱱ ᱧᱮᱞ ᱜᱚᱫ ᱞᱮᱜᱮ ᱚᱸᱰᱮᱱ ᱠᱚ ᱦᱚᱲ ᱪᱮᱫ ᱠᱚ ᱢᱮᱱ ᱟᱠᱟᱫᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱩᱨᱢᱩ, ᱟᱨ ᱵᱟᱞᱮᱥᱚᱨ ᱡᱤᱞᱟᱹ, ᱵᱟᱹᱞᱤᱭᱟᱹᱯᱟᱲ ᱵᱞᱚᱠ, ᱰᱤᱜᱽᱨᱤ ᱯᱟᱹᱦᱤ ᱪᱟᱸᱜᱟ ᱥᱚᱵ ᱨᱤᱱ ᱯᱟᱨᱥᱮᱛ ᱟᱨ ᱢᱟᱪᱮᱛ ᱦᱚᱸ᱾ ᱟᱫᱚ ᱡᱟᱭᱦᱳᱠ, ᱱᱚᱰᱮ ᱱᱚᱣᱟ ᱟᱵᱚ ᱵᱚᱥᱛᱟ ᱵᱞᱚᱠ ᱯᱚᱫᱢᱟ ᱟᱹᱛᱩ ᱨᱤᱱ ᱢᱚᱬᱮ ᱢᱟᱯᱟᱧᱡᱤ, ᱟᱭᱳ ᱠᱚ, ᱵᱟᱵᱟ ᱠᱚ, ᱵᱚᱭᱦᱟ ᱢᱤᱥᱨᱟ ᱠᱚ ᱢᱤᱫ ᱫᱤᱱ ᱱᱚᱰᱮ ᱟᱵᱚ ᱠᱚ ᱩᱭᱦᱟᱹᱨ ᱠᱮᱫ ᱵᱚᱱᱟ᱾ ᱟᱫᱚ ᱩᱭᱦᱟᱹᱨ ᱠᱟᱛᱮ ᱢᱤᱫ ᱫᱤᱱ ᱠᱚ ᱫᱩ ᱫᱮᱞᱟᱣᱟᱫ ᱵᱚᱱ ᱛᱟᱦᱮᱸᱫ᱾ ᱫᱩ ᱫᱮᱞᱟ ᱠᱟᱛᱮ ᱟᱠᱚᱣᱟᱜ ᱫᱩᱠ ᱠᱚ ᱟᱨᱫᱟᱥᱟᱫ ᱵᱚᱱ ᱛᱟᱦᱮᱸᱫ᱾ ᱟᱫᱚ ᱟᱨᱫᱟᱥ ᱫᱚ ᱱᱚᱣᱟ ᱠᱟᱱᱟ ᱡᱮ, ᱜᱚᱢᱠᱮ, ᱟᱞᱮ 25 ᱵᱚᱨᱥᱚ ᱡᱟᱦᱮᱨ ᱞᱮ ᱰᱷᱤᱞᱟᱹᱣ ᱠᱟᱜᱼᱟ᱾ ᱟᱫᱚ ᱚᱱᱟ ᱪᱮᱫ ᱞᱮᱠᱟᱛᱮ ᱞᱮ ᱵᱮᱨᱮᱫ ᱨᱩᱣᱟᱹᱲᱟ, ᱟᱹᱵᱤᱱᱟᱜ ᱜᱚᱲᱚ ᱞᱮ ᱠᱷᱚᱡᱚᱜ ᱠᱟᱱᱟ᱾ ᱡᱮᱦᱳ ᱟᱵᱚᱱᱟᱜ ᱜᱚᱲᱚ ᱫᱤᱥᱟᱹ ᱠᱩᱨᱩᱢᱩᱴᱩ ᱛᱮ ᱡᱮᱦᱳ ᱟᱵᱚ ᱡᱟᱦᱟᱸ ᱛᱤᱱᱟᱹᱜ ᱱᱟᱦᱟᱜ ᱫᱤᱥᱟᱹ ᱵᱚᱱ ᱮᱢ ᱟᱠᱟᱫ ᱠᱚᱣᱟ, ᱟᱫᱚ ᱤᱱᱟᱹᱜ ᱫᱤᱥᱟᱹ ᱛᱮᱜᱮ ᱟᱨ ᱤᱱᱟᱹᱜ ᱤᱭᱟᱹᱛᱮ ᱟᱠᱚ ᱠᱚ ᱢᱟᱱᱟᱣ ᱵᱟᱛᱟᱣ ᱠᱮᱜᱼᱟ᱾ ᱟᱨ ᱢᱟᱱᱟᱣ ᱵᱟᱛᱟᱣ ᱠᱟᱛᱮ ᱡᱮᱦᱳ 25 ᱵᱚᱨᱥᱚ ᱟᱵᱚ ᱥᱟᱨᱱᱟ ᱫᱷᱚᱨᱚᱢ ᱡᱟᱦᱮᱨ ᱜᱟᱲ ᱡᱟᱦᱟᱸ ᱠᱚ ᱰᱷᱤᱞᱟᱹᱣ ᱞᱮᱫ, ᱚᱱᱟ ᱦᱚᱸ ᱠᱚ ᱵᱮᱨᱮᱫ ᱨᱩᱣᱟᱹᱲ ᱠᱮᱜᱼᱟ᱾ ᱟᱫᱚ ᱡᱮᱦᱳ ᱟᱠᱚ ᱦᱚᱸ ᱟᱫᱚ ᱱᱚᱣᱟ ᱡᱟᱦᱮᱨ ᱜᱟᱲ ᱵᱚᱱ ᱵᱮᱨᱮᱫ ᱞᱮᱠᱷᱟᱱ ᱥᱟᱱᱟᱢ ᱞᱮᱠᱟᱱᱟᱜ ᱜᱮ ᱟᱵᱚᱣᱟᱜ ᱫᱟᱲᱮ ᱫᱚ ᱱᱚᱣᱟ ᱡᱟᱦᱮᱨ ᱜᱟᱲ ᱨᱮ ᱢᱮᱱᱟᱜᱼᱟ, ᱡᱟᱦᱟᱸ ᱫᱷᱚᱨᱚᱢ ᱫᱟᱲᱮ ᱵᱚᱱ ᱢᱮᱱᱮᱜᱼᱟ᱾ ᱟᱨ ᱡᱟᱦᱟᱸ ᱤᱧ ᱫᱚ ᱫᱤᱥᱚᱢ ᱦᱚᱲ ᱴᱷᱮᱱ ᱱᱤᱱᱟᱹᱜ ᱤᱧ ᱢᱟᱱᱮ ᱱᱮᱦᱚᱨ ᱟᱨ ᱵᱟᱝ ᱟᱨᱫᱟᱥ ᱤᱧ ᱫᱚᱦᱚᱭᱮᱜᱼᱟ, ᱡᱟᱦᱟᱸ ᱠᱚᱨᱮ ᱟᱵᱚ ᱢᱟᱞᱚᱴᱚᱜ ᱠᱟᱱ ᱟᱨ ᱵᱚᱱ ᱦᱤᱲᱤᱧᱮᱫ ᱟᱨ ᱟᱫᱚᱜ ᱠᱟᱱ ᱡᱟᱦᱟᱸ ᱟᱵᱚ ᱱᱚᱣᱟ ᱫᱷᱚᱨᱚᱢ ᱜᱟᱲ, ᱟᱨ ᱚᱱᱟ ᱠᱚᱵᱚᱱ ᱵᱮᱨᱮᱫ ᱨᱩᱣᱟᱹᱲ ᱢᱟ᱾ ᱟᱨ ᱚᱸᱰᱮ ᱜᱮ ᱟᱵᱚᱣᱟᱜ ᱥᱟᱱᱟᱢ ᱞᱮᱠᱟᱱᱟᱜ ᱜᱚᱲᱚ ᱢᱮᱱᱟᱜᱼᱟ᱾ ᱟᱫᱚ ᱱᱚᱰᱮ ᱡᱮ ᱚᱱᱟ ᱜᱚᱲᱚ ᱨᱮ ᱟᱵᱚ ᱤᱧ ᱦᱚᱸᱜᱼᱚᱭ ᱡᱚᱡᱚᱢ ᱯᱟᱦᱴᱟ ᱨᱮ ᱛᱤᱸᱜᱩ ᱟᱠᱟᱱ ᱱᱟᱨᱟᱭᱚᱬ ᱠᱤᱥᱠᱩ ᱜᱚᱢᱠᱮ ᱛᱟᱹᱠᱤᱱ ᱤᱧ ᱟᱹᱰᱤᱧ ᱟᱹᱰᱤᱧ ᱥᱟᱨᱦᱟᱣ ᱠᱤᱱᱟ᱾ ᱛᱮᱦᱮᱧ ᱦᱚᱸᱜᱼᱚᱭ ᱱᱟᱜ ᱠᱷᱩᱱᱴᱤ ᱵᱤᱫ ᱟᱠᱟᱱᱟ, ᱪᱟᱹᱨᱤ ᱫᱷᱟᱨᱮ ᱛᱮ ᱱᱚᱣᱟ ᱡᱟᱦᱮᱨ ᱨᱮᱵᱚᱱ ᱧᱮᱞᱮᱜᱼᱟ᱾ ᱟᱹᱠᱤᱱ ᱛᱤᱥᱚᱜ ᱱᱟᱦᱟᱜ ᱱᱚᱣᱟ ᱡᱟᱦᱮᱨ ᱯᱩᱭᱞᱩ ᱱᱟᱦᱟᱜ ᱱᱚᱣᱟ ᱠᱚᱞᱮ ᱥᱟᱹᱠᱷᱤ ᱥᱚᱵᱷᱟ ᱠᱮᱜᱼᱟ, ᱮᱛᱚᱦᱚᱵ ᱠᱮᱜᱼᱟ, ᱚᱱᱟᱨᱮ ᱱᱩᱠᱤᱱ ᱜᱚᱢᱠᱮ ᱛᱟᱹᱠᱤᱱ ᱟᱫᱚ ᱢᱤᱫᱴᱟᱝ ᱜᱚᱲᱚ ᱞᱮ ᱟᱨᱫᱟᱥᱟᱫ ᱞᱮᱭᱟ, ᱜᱚᱢᱠᱮ ᱢᱟ ᱟᱹᱵᱤᱱ ᱴᱷᱮᱱ ᱞᱮ ᱟᱥᱚᱜ ᱠᱟᱱᱟ ᱟᱹᱵᱤᱱᱟᱜ ᱪᱮᱫ ᱜᱚᱲᱚ, ᱡᱮ 5001 ᱴᱟᱠᱟ ᱜᱚᱲᱚ ᱮᱢ ᱠᱟᱛᱮᱫ ᱛᱮᱦᱮᱧ ᱱᱚᱣᱟ ᱥᱤᱢᱮᱱᱴ ᱠᱷᱩᱱᱴᱟᱹ ᱦᱚᱸ ᱞᱮ ᱵᱤᱫ ᱟᱠᱟᱫᱼᱟ ᱟᱨ ᱠᱟᱹᱢᱤ ᱪᱟᱹᱞᱩ ᱟᱠᱟᱱ ᱜᱮᱭᱟ᱾ ᱟᱨ ᱱᱩᱠᱤᱱ ᱟᱫᱚ ᱱᱤᱛ ᱫᱚ ᱱᱚᱰᱮᱱ ᱠᱤᱱ ᱢᱤᱫᱴᱟᱝ ᱟᱭᱳ ᱦᱚᱲ, ᱱᱩᱠᱤᱱ ᱫᱚ ᱢᱟᱹᱡᱷᱤ ᱟᱭᱳ ᱠᱤᱱ ᱠᱟᱱᱟ ᱠᱤᱱ ᱱᱟᱦᱟᱜ᱾ ᱟᱫᱚ ᱱᱩᱠᱤᱱ ᱦᱚᱸ ᱠᱟᱹᱴᱤᱡ ᱠᱤᱱ ᱞᱟᱹᱭᱟ ᱱᱚᱣᱟ ᱤᱫᱤ ᱠᱟᱛᱮ᱾ ᱢᱟ ᱟᱭᱳ ᱦᱚᱲ ᱡᱚᱦᱟᱨ ᱜᱮ, ᱢᱟ ᱟᱹᱵᱤᱱ ᱦᱚᱸ ᱠᱟᱹᱴᱤᱡ ᱞᱟᱹᱭ ᱟᱸᱡᱚᱢ ᱵᱤᱱ᱾ ᱡᱚᱦᱟᱨ ᱜᱮ᱾ ᱟᱹᱞᱤᱧ ᱫᱚ ᱱᱚᱣᱟ ᱯᱩᱫᱽᱢᱟᱹ ᱟᱹᱛᱩ ᱨᱤᱱ ᱢᱟᱹᱡᱷᱤ ᱟᱭᱳ ᱢᱮᱱᱛᱮ ᱠᱚ ᱢᱟᱱᱟᱣ ᱟᱠᱟᱫ ᱞᱤᱧᱟ ᱥᱮ ᱵᱟᱝ, ᱢᱟᱹᱡᱷᱤ ᱚᱲᱟᱜ ᱨᱤᱱᱤᱡ ᱠᱤᱢᱤᱱ ᱢᱮᱱᱛᱮ᱾ ᱟᱫᱚ ᱟᱹᱛᱩ ᱟᱠᱟᱱ ᱡᱟᱦᱮᱨ ᱜᱟᱲ ᱛᱮᱦᱮᱧ ᱞᱮ ᱵᱮᱨᱮᱫ ᱨᱩᱣᱟᱹᱲ ᱠᱮᱜᱼᱟ᱾ 25 ᱵᱚᱨᱥᱚ ᱦᱩᱭ ᱞᱮᱱᱟ ᱡᱮ ᱵᱟᱠᱚ ᱵᱚᱸᱜᱟ ᱵᱩᱨᱩᱭᱮᱫ ᱛᱟᱦᱮᱸᱫ᱾ ᱪᱮᱫ ᱠᱷᱟᱹᱛᱤᱨ ᱵᱟᱠᱚ ᱵᱚᱸᱜᱟ ᱵᱩᱨᱩᱭᱮᱫ ᱛᱟᱦᱮᱸᱫ ᱵᱟᱵᱟ ᱠᱚ ᱟᱭᱳ ᱠᱚ, ᱩᱱᱟᱹᱜ ᱠᱟᱛᱷᱟ ᱫᱚ ᱵᱟᱹᱞᱤᱧ ᱞᱟᱹᱭ ᱫᱟᱲᱮᱭᱟᱜᱼᱟ᱾ ᱛᱚᱛᱷᱟᱯᱤ ᱟᱹᱞᱤᱧ ᱥᱮᱴᱮᱨᱚᱜ ᱛᱮᱫᱚ ᱱᱚᱣᱟ ᱠᱚ ᱵᱚᱸᱜᱟ ᱵᱩᱨᱩ ᱫᱚ ᱵᱟᱝ ᱛᱟᱦᱮᱸ ᱠᱟᱱ ᱜᱮᱭᱟ᱾ ᱛᱟᱨᱯᱚᱨᱮ ᱱᱚᱝᱠᱟ ᱜᱩᱯᱤ ᱜᱩᱯᱤ ᱛᱮ ᱥᱟᱱᱟᱢ ᱞᱮᱠᱟᱱᱟᱜ ᱤᱭᱟᱹ ᱠᱚ ᱮᱴᱠᱮᱴᱚᱬᱮ ᱧᱩᱨ ᱮᱱᱟ᱾ ᱜᱚᱴᱟ ᱞᱮ ᱫᱟᱬᱟ ᱵᱟᱲᱟ ᱠᱮᱜᱼᱟ, ᱪᱮᱫ ᱠᱷᱟᱹᱛᱤᱨ ᱵᱚᱱ ᱱᱚᱝᱠᱟᱭᱮᱱᱟ᱾ ᱡᱮᱦᱳ ᱰᱤᱜᱽᱨᱤ ᱯᱟᱹᱦᱤ ᱨᱮ ᱢᱤᱫᱴᱟᱝ ᱵᱟᱵᱟ ᱦᱚᱲ ᱦᱟᱸᱜ ᱮ ᱛᱟᱦᱮᱸ ᱞᱮᱱᱟ, ᱩᱱᱤ ᱱᱚᱣᱟ ᱰᱟᱦᱟᱨ ᱠᱚᱭ ᱩᱫᱩᱜᱟᱫ ᱞᱮᱭᱟ, ᱱᱚᱣᱟ ᱠᱚ ᱠᱟᱹᱢᱤ ᱯᱮ, ᱱᱚᱝᱠᱟᱭ ᱯᱮ, ᱯᱟᱞᱮᱫ ᱯᱮ ᱵᱩᱜᱤᱜᱼᱟ᱾ ᱟᱫᱚ ᱩᱱᱤᱭᱟᱜ ᱠᱟᱛᱷᱟ ᱤᱫᱤ ᱠᱟᱛᱮᱫ ᱜᱮ ᱱᱟᱦᱟᱜ ᱱᱚᱣᱟ ᱡᱟᱦᱮᱨ ᱜᱟᱲ ᱠᱚᱨᱮ ᱞᱮ ᱵᱮᱨᱮᱫ ᱨᱩᱣᱟᱹᱲ ᱟᱠᱟᱜᱼᱟ᱾ ᱩᱱᱤ ᱡᱟᱦᱟᱸ ᱞᱮᱠᱟᱱ ᱦᱚᱨ ᱰᱟᱦᱟᱨ ᱜᱮ ᱫᱮᱠᱷᱟᱣ ᱟᱠᱟᱫ ᱞᱮᱭᱟ, ᱚᱱᱟ ᱦᱚᱨ ᱰᱟᱦᱟᱨ ᱛᱮᱜᱮ ᱞᱮ ᱛᱟᱲᱟᱢ ᱟᱠᱟᱜᱼᱟ ᱦᱟᱸᱜ᱾ ᱟᱫᱚ ᱱᱤᱛ ᱫᱷᱟᱹᱵᱤᱡ ᱫᱚ ᱵᱩᱜᱤ ᱨᱮᱜᱮ ᱢᱮᱱᱟᱜ ᱞᱮᱭᱟ᱾ ᱟᱨ ᱱᱚᱣᱟ ᱢᱤᱫᱴᱟᱝ ᱟᱫᱚᱜ ᱠᱟᱱ ᱛᱟᱵᱚᱱᱟ ᱡᱮ ᱟᱵᱚ ᱢᱟ ᱟᱹᱫᱤᱵᱟᱹᱥᱤ ᱥᱟᱱᱛᱟᱲ ᱦᱚᱲ ᱠᱟᱱᱟ ᱵᱚᱱ, ᱞᱟᱹᱭᱮᱫ ᱟᱠᱚ ᱨᱚᱲ ᱦᱚᱸ ᱢᱮᱱᱟᱜ ᱛᱟᱵᱚᱱᱟ, ᱚᱞ ᱦᱚᱸ ᱢᱮᱱᱟᱜ ᱛᱟᱵᱚᱱᱟ, ᱫᱷᱚᱨᱚᱢ ᱦᱚᱸ ᱢᱮᱱᱟᱜ ᱛᱟᱵᱚᱱᱟ᱾ ᱛᱚᱵᱮ ᱨᱚᱲ ᱢᱟ ᱟᱵᱚ ᱦᱚᱲ ᱛᱮᱵᱚᱱ ᱨᱚᱲ ᱫᱟᱲᱮᱭᱟᱜ ᱠᱟᱱᱟ, ᱚᱞ ᱦᱚᱸᱵᱚᱱ ᱚᱞ ᱫᱟᱲᱮᱭᱟᱜ ᱠᱟᱱᱟ, ᱡᱮ ᱫᱷᱚᱨᱚᱢ ᱚᱠᱟᱭᱮᱱ ᱛᱟᱵᱚᱱᱟ? ᱟᱫᱚ ᱩᱱᱤ ᱜᱚᱢᱠᱮ ᱞᱟᱹᱭᱟᱫ ᱞᱮᱭᱟ, ᱫᱷᱚᱨᱚᱢ ᱫᱚ ᱱᱚᱜᱼᱚ ᱱᱚᱣᱟ ᱠᱟᱱᱟ, ᱱᱚᱜᱼᱚ ᱱᱚᱣᱟ ᱡᱮ ᱟᱹᱛᱩ ᱠᱟᱱᱟ, ᱱᱚᱜᱼᱚ ᱱᱚᱣᱟ ᱜᱮ ᱟᱵᱚ ᱟᱹᱫᱤᱵᱟᱹᱥᱤ ᱦᱚᱲᱟᱜ ᱫᱚ ᱫᱷᱚᱨᱚᱢ ᱢᱮᱱᱛᱮ᱾ ᱟᱨ ᱛᱚᱵᱮ ᱱᱚᱣᱟ ᱪᱟᱜ ᱵᱚᱱ ᱰᱷᱤᱞᱟᱹᱣᱟ, ᱫᱮᱵᱚᱱ ᱛᱤᱸᱜᱩ ᱨᱩᱣᱟᱹᱲ ᱞᱮᱜᱮ᱾ ᱟᱫᱚ ᱚᱱᱟ ᱠᱚ ᱩᱭᱦᱟᱹᱨ ᱤᱫᱤ ᱠᱟᱛᱮᱫ ᱜᱮ ᱛᱮᱦᱮᱧ ᱫᱚ ᱱᱟᱜ ᱞᱮ ᱛᱤᱸᱜᱩ ᱨᱩᱣᱟᱹᱲ ᱟᱠᱟᱫᱼᱟ᱾ ᱟᱹᱰᱤ ᱟᱹᱰᱤ ᱥᱟᱨᱦᱟᱣ᱾ ᱟᱹᱞᱤᱧ ᱫᱚ ᱱᱚᱰᱮ ᱠᱚ ᱱᱮᱣᱛᱟ ᱞᱮᱠᱟ ᱠᱚ ᱞᱟᱹᱭ ᱟᱠᱟᱫ ᱞᱤᱧᱟᱹ ᱠᱩᱫᱤᱢᱟ ᱟᱹᱛᱩ ᱨᱮ, ᱯᱮᱲᱟ ᱨᱩᱯ ᱞᱮᱠᱟᱞᱤᱧ ᱦᱮᱡ ᱟᱠᱟᱱᱟᱞᱤᱧ᱾ ᱟᱫᱚ ᱟᱹᱰᱤ ᱫᱤᱱ ᱠᱚ ᱦᱟᱹᱯᱤ ᱞᱮᱫᱼᱟ ᱠᱚ, ᱢᱟᱲᱟᱝ ᱫᱚᱠᱚ ᱵᱚᱸᱜᱟ ᱞᱮᱫᱼᱟ ᱠᱚ, ᱛᱚᱵᱮ ᱱᱤᱛᱚᱜ ᱠᱚ ᱩᱭᱦᱟᱹᱨ ᱨᱩᱣᱟᱹᱲ ᱟᱠᱟᱫᱼᱟ ᱟᱹᱰᱤ ᱟᱢᱫᱟ ᱠᱚ ᱠᱩᱫᱤᱢᱟ ᱟᱹᱛᱩ ᱨᱮ ᱫᱩᱠ ᱠᱚᱠᱚ ᱧᱟᱢ ᱟᱠᱟᱫᱼᱟ, ᱱᱟᱱᱟ ᱯᱤᱲᱟᱹ ᱠᱚᱠᱚ ᱧᱟᱢ ᱟᱠᱟᱫ ᱛᱮ ᱩᱭᱦᱟᱹᱨ ᱧᱟᱢ ᱟᱠᱟᱫᱮᱭᱟ ᱠᱚ ᱡᱚᱠᱷᱚᱱ᱾ ᱟᱹᱞᱤᱧᱟᱜ ᱩᱯᱨᱩᱢ ᱫᱚ ᱞᱚᱠᱷᱢᱚᱬ ᱥᱚᱨᱮᱱ, ᱵᱷᱚᱸᱡᱽ ᱫᱤᱥᱚᱢ, ᱡᱷᱟᱲᱠᱷᱚᱸᱰ ᱵᱚᱰᱟᱨ, ᱵᱚᱦᱚᱲᱫᱟ ᱵᱞᱚᱠ ᱛᱟᱹᱞᱤᱧ᱾ ᱛᱚ ᱛᱮᱦᱮᱧ ᱟᱹᱞᱤᱧ ᱠᱟᱹᱴᱤᱡ ᱱᱟᱥᱮᱱᱟᱜ ᱴᱟᱴᱠᱟ ᱢᱟᱴᱠᱟ ᱧᱚᱜ ᱜᱚᱫ ᱱᱟᱞᱤᱧ᱾ ᱡᱟᱦᱳ, ᱟᱞᱮ ᱢᱟ ᱡᱚᱴᱟ ᱡᱩᱴᱤ ᱠᱟᱛᱮ ᱞᱮ ᱦᱮᱡ ᱞᱮᱱ ᱛᱟᱦᱮᱸ ᱠᱟᱱᱟ, ᱢᱟᱱᱮ ᱫᱟᱹᱠᱷᱤᱱ ᱵᱟᱹᱵᱩ ᱛᱤᱠᱤᱱ ᱚᱲᱟᱜ᱾ ᱛᱚ ᱫᱟᱹᱠᱷᱤᱱ ᱵᱟᱹᱵᱩ ᱛᱤᱠᱤᱱ ᱛᱮᱦᱮᱧ ᱠᱤᱱ ᱢᱮᱱᱮᱫᱼᱟ ᱡᱮ ᱡᱟᱦᱮᱨ ᱜᱟᱲ ᱟᱫ ᱞᱮᱱ ᱡᱟᱦᱮᱨ ᱜᱟᱲ ᱫᱚᱦᱲᱟ ᱵᱚᱱ ᱵᱮᱨᱮᱫ ᱨᱩᱣᱟᱹᱲᱮᱜᱼᱟ, ᱛᱚ ᱫᱮᱞᱟ ᱵᱚᱱ ᱪᱟᱞᱟᱜᱼᱟ᱾ ᱴᱷᱤᱠ ᱜᱮᱭᱟ, ᱪᱟᱞᱟᱜ ᱟᱵᱚᱱ᱾ ᱵᱟᱦᱟ ᱵᱚᱸᱜᱟ ᱱᱟᱦᱟᱜ ᱛᱮᱦᱮᱧᱟᱜ ᱫᱤᱱ ᱵᱟᱦᱟ ᱵᱚᱸᱜᱟ ᱠᱚ ᱵᱚᱸᱜᱟᱭᱮᱜᱼᱟ ᱢᱮᱱᱛᱮ᱾ ᱴᱷᱤᱠ ᱜᱮᱭᱟ, ᱪᱟᱞᱟᱜ ᱟᱵᱚᱱ, ᱫᱮᱞᱟ ᱵᱚᱱ ᱪᱟᱞᱟᱜᱼᱟ᱾ ᱟᱹᱰᱤ ᱨᱟᱹᱥᱠᱟᱹ ᱨᱮᱱᱟᱜ ᱠᱟᱛᱷᱟ ᱜᱮ᱾ ᱛᱚᱵᱮ ᱡᱟᱦᱳ, ᱱᱚᱣᱟ ᱡᱟᱦᱮᱨ ᱩᱱᱟᱹᱜ ᱫᱤᱱ, ᱢᱟᱱᱮ ᱩᱱᱟᱹᱝ ᱵᱚᱨᱥᱚ ᱯᱟᱨᱚᱢ ᱟᱠᱟᱱᱟ, ᱛᱚ ᱡᱟᱦᱳ ᱱᱚᱣᱟ ᱯᱮ ᱵᱮᱨᱮᱫ ᱨᱩᱣᱟᱹᱲ ᱟᱠᱟᱜᱼᱟ, ᱱᱚᱣᱟ ᱜᱮ ᱟᱹᱰᱤ ᱢᱟᱨᱟᱝ ᱠᱟᱛᱷᱟ᱾ ᱟᱨ ᱟᱵᱚ ᱟᱹᱫᱤᱵᱟᱹᱥᱤ ᱥᱟᱱᱛᱟᱲ ᱪᱮ ᱦᱩᱭᱩᱜ ᱞᱟᱲᱠᱟ, ᱪᱮ ᱢᱩᱰᱟᱹ ᱦᱩᱭᱩᱜ, ᱪᱮ ᱢᱟᱦᱞᱮ ᱦᱩᱭᱩᱜ, ᱟᱵᱚᱣᱟᱜ ᱫᱚ ᱡᱟᱦᱮᱨ ᱜᱟᱲ ᱜᱮ ᱛᱟᱵᱚᱱ, ᱚᱸᱰᱮ ᱜᱮ ᱟᱵᱚᱣᱟᱜ ᱡᱚᱛᱚᱣᱟᱜ ᱫᱟᱲᱮ ᱢᱮᱱᱟᱜ ᱛᱟᱵᱚᱱᱟ᱾ ᱱᱚᱰᱮ ᱡᱟᱣᱨᱟ ᱨᱮᱭᱟᱜ ᱢᱩᱬᱩᱫ ᱠᱟᱨᱚᱱ ᱫᱚ ᱦᱩᱭᱩᱜ ᱠᱟᱱᱟ, ᱪᱟᱞᱟᱣᱮᱱ 25 ᱥᱮᱨᱢᱟ ᱦᱩᱭᱩᱜ ᱠᱟᱱᱟ, ᱱᱚᱣᱟ ᱵᱟᱞᱮᱥᱚᱨ ᱡᱤᱞᱟ ᱵᱚᱥᱛᱟ ᱵᱞᱚᱠ, ᱱᱚᱣᱟ ᱯᱚᱫᱤᱢᱟ ᱟᱛᱳ ᱨᱮ ᱱᱚᱣᱟ ᱡᱟᱦᱮᱨ ᱦᱟᱹᱯᱤᱫ ᱛᱟᱦᱮᱸ ᱠᱟᱱᱟ ᱵᱟ ᱵᱚᱱᱫ ᱛᱟᱦᱮᱸ ᱠᱟᱱᱟ᱾ ᱚᱱᱟᱜᱮ ᱱᱮᱥᱚᱜ ᱱᱟᱣᱟ ᱛᱮ ᱫᱩᱥᱨᱟᱹ ᱩᱰᱷᱟᱹᱣ ᱨᱟᱠᱟᱵ ᱦᱩᱭᱱᱟ ᱵᱟ ᱵᱮᱨᱮᱫ ᱦᱩᱭᱱᱟ᱾ ᱚᱱᱟ ᱠᱷᱟᱹᱛᱤᱨ ᱛᱮ ᱛᱮᱦᱮᱧ ᱚᱸᱰᱮ ᱵᱟᱦᱟ ᱵᱚᱸᱜᱟ ᱦᱩᱭᱱᱟ᱾ ᱵᱟᱦᱟ ᱵᱚᱸᱜᱟ ᱠᱚ ᱵᱚᱸᱜᱟ ᱢᱮᱞᱟ ᱠᱮᱜᱼᱟ᱾ ᱚᱱᱟ ᱠᱷᱟᱹᱛᱤᱨ ᱛᱮ ᱛᱮᱦᱮᱧ ᱫᱚ ᱟᱞᱮ ᱱᱩᱱᱟᱹᱜ ᱦᱚᱲᱞᱮ ᱡᱟᱣᱨᱟ ᱟᱠᱟᱱᱟ ᱟᱨ ᱵᱚᱸᱜᱟ ᱵᱩᱨᱩ ᱠᱚᱞᱮ ᱯᱮᱨᱮᱡ ᱩᱢᱟᱹᱲ ᱠᱮᱫ ᱠᱚᱣᱟ᱾ ᱚᱱᱟᱜᱮ ᱦᱩᱭᱩᱜ ᱠᱟᱱᱟ ᱢᱟᱨᱟᱝ ᱠᱟᱛᱷᱟ ᱛᱮᱦᱮᱧᱟᱜ ᱫᱚ᱾ ᱟᱭᱢᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾